ᱟᱨ ᱠᱟᱛᱷᱟ ᱨᱮᱠᱚ ᱢᱮᱱ, ᱡᱩᱜᱽ ᱵᱚᱫᱚᱞᱮᱱᱟ, ᱡᱩᱜᱽ ᱵᱚᱫᱚᱞᱮᱱᱟ, ᱯᱤᱲᱦᱤ ᱩᱞᱴᱟᱹᱣᱮᱱᱟ, ᱥᱮᱫᱟᱭ ᱨᱟᱡᱽ ᱠᱚ ᱵᱚᱫᱚᱞᱮᱱᱟ᱾ ᱡᱩᱜᱽ ᱵᱚᱫᱚᱞᱮᱱᱟ, ᱯᱤᱲᱦᱤ ᱩᱞᱴᱟᱹᱣᱮᱱᱟ, ᱥᱮᱫᱟᱭ ᱨᱟᱡᱽ ᱠᱚ ᱵᱚᱫᱚᱞᱮᱱᱟ᱾ ᱥᱟᱺᱰᱤ ᱥᱤᱢᱮ ᱠᱟᱞᱚᱴ ᱮᱱᱟ, ᱟᱹᱛᱩ ᱴᱚᱞᱟ ᱨᱮ ᱡᱩᱢᱤᱫ ᱢᱟᱞᱚᱴ ᱮᱱᱟ᱾ ᱛᱚᱵᱮ ᱵᱚᱭᱦᱟ ᱠᱚ ᱢᱤᱥᱤ ᱠᱚ, ᱚᱸᱰᱮ ᱠᱟᱛᱷᱟ ᱨᱮᱠᱚ ᱢᱮᱱ ᱡᱮ ᱱᱟᱜᱟᱢ ᱨᱮᱢᱟ ᱚᱞ ᱢᱮᱱᱟᱜ, ᱱᱟᱜᱟᱢ ᱨᱮᱢᱟ ᱚᱞ ᱢᱮᱱᱟᱜ, ᱟᱜᱟᱢ ᱨᱤᱱᱤᱡ ᱦᱚᱲ ᱠᱟᱱᱟᱢ, ᱪᱮᱫᱟᱜ ᱢᱟᱥᱮ ᱟᱢ ᱫᱚ ᱥᱟᱹᱨᱤ ᱛᱟᱭᱚᱢ ᱨᱮᱜᱮ ᱢᱮᱱᱟᱢ? ᱯᱟᱛᱟ ᱯᱚᱨᱚᱵᱽ ᱫᱚᱝ ᱞᱟᱜᱽᱲᱮ ᱟᱢᱟᱜ ᱠᱟᱱᱟ ᱥᱟᱱᱟᱢ, ᱦᱚᱲ ᱠᱚ ᱞᱟᱦᱟᱭᱮᱱᱟ ᱤᱠᱷᱟᱹᱱ ᱛᱟᱭᱚᱢ ᱨᱮ ᱪᱮᱫᱟᱜ ᱢᱮᱱᱟᱢ? ᱛᱚᱵᱮ ᱠᱟᱛᱷᱟ ᱢᱟ ᱠᱟᱛᱷᱟ ᱠᱟᱱ ᱜᱮ, ᱚᱠᱛᱚ ᱦᱚᱸ ᱛᱟᱵᱚᱱ ᱟᱹᱰᱤ ᱜᱮ ᱱᱟᱜ ᱞᱟᱦᱟ ᱤᱫᱤ ᱜᱚᱫ ᱟᱠᱟᱱᱟ, ᱟᱹᱰᱤ ᱜᱟᱱ ᱮᱱᱮᱡ ᱥᱮᱨᱮᱧ ᱞᱮ ᱫᱮᱠᱷᱟᱣ ᱟᱵᱚᱱᱟ, ᱚᱱᱟᱛᱮ ᱟᱹᱰᱤ ᱵᱟᱹᱲᱛᱤ ᱵᱟᱹᱲᱛᱤ ᱫᱚ ᱵᱟᱝ ᱨᱚᱲ ᱠᱟᱛᱮ ᱱᱟᱜ ᱠᱚᱢ, ᱟᱪᱪᱷᱟ ᱥᱟᱺᱜᱤᱧ ᱪᱷᱩᱴᱤ ᱰᱤᱸᱜᱟᱹ ᱛᱟᱵᱚᱱᱟ᱾ ᱤᱠᱟᱹ ᱜᱮ ᱟᱯᱮ ᱫᱚ ᱴᱷᱤᱠ ᱜᱮ ᱛᱟᱵᱚᱱ ᱱᱤᱛᱚᱜ ᱢᱤᱫᱴᱟᱝ ᱥᱮᱨᱮᱧ ᱵᱚᱱ ᱟᱸᱡᱚᱢ ᱜᱚᱫ ᱞᱮᱜᱮ᱾ ᱱᱚᱣᱟ ᱥᱟᱹᱜᱩᱱ ᱥᱤᱸᱜᱟᱹᱲ ᱠᱷᱚᱱ ᱱᱤᱛᱚᱜ ᱢᱤᱫᱴᱟᱝ ᱥᱮᱨᱮᱧ ᱯᱟᱹᱨᱩᱠᱷᱤᱭᱟᱹ ᱥᱤᱫᱩ ᱟᱹᱜᱩᱭ ᱠᱟᱱᱟ, ᱩᱱᱤ ᱦᱩᱭᱩᱜ ᱠᱟᱱᱟ ᱢᱟᱹᱱ ᱥᱤᱝᱜᱚ ᱥᱚᱨᱮᱱ᱾ ᱫᱮᱞᱟ ᱟᱡᱟᱜ ᱟᱲᱟᱝ ᱠᱷᱚᱱ ᱱᱤᱛᱚᱜ ᱫᱚ ᱥᱮᱨᱮᱧ ᱟᱸᱡᱚᱢ ᱞᱮᱜᱮ, ᱤᱱᱟᱹ ᱛᱟᱭᱚᱢ ᱟᱨᱦᱚᱸ ᱮᱱᱮᱡ ᱥᱮᱨᱮᱧ ᱵᱚᱱ ᱧᱮᱞᱟ᱾ ᱛᱚ ᱢᱟ ᱫᱮᱞᱟ ᱵᱚᱱ ᱥᱟᱱᱟᱢ ᱠᱚᱜᱮ ᱱᱚᱣᱟ ᱥᱮᱨᱮᱧ ᱛᱟᱞᱟ ᱛᱮᱵᱚᱱ ᱦᱮᱡ ᱞᱮᱱ ᱜᱮ ᱫᱮᱞᱟ᱾